ᱛᱮᱦᱮᱧᱟᱜ ᱚᱱᱚᱬᱦᱤᱭᱟᱹ ᱦᱮᱞᱢᱮᱞ ᱨᱮ ᱟᱠᱟᱥᱵᱟᱬᱤ ᱠᱳᱞᱠᱟᱛᱟ ᱨᱮᱱᱟᱜ ᱥᱟᱱᱛᱟᱲᱤ ᱟᱠᱷᱲᱟ ᱨᱮ ᱱᱮᱣᱛᱟ ᱟᱠᱟᱫ ᱠᱚᱣᱟᱞᱮ ᱯᱮ ᱦᱚᱲ ᱚᱱᱚᱬᱦᱤᱭᱟᱹ᱾ ᱢᱤᱫ ᱫᱚ ᱠᱟᱱᱟᱭ ᱪᱤᱱᱢᱚᱭᱤ ᱢᱟᱨᱟᱱᱰᱤ, ᱟᱨ ᱢᱤᱫ ᱦᱚᱲ ᱫᱚ ᱢᱚᱞᱤᱱᱫᱚ ᱦᱟᱸᱥᱫᱟ, ᱟᱨ ᱥᱟᱶᱨᱮ ᱢᱮᱱᱟᱜ ᱟᱠᱟᱫᱮᱭᱟ ᱢᱟᱱᱚᱛᱤᱭᱟᱹ ᱢᱟᱞᱚᱛᱤ ᱦᱮᱢᱵᱨᱚᱢ᱾ ᱱᱩᱠᱩ ᱯᱮ ᱦᱚᱲ ᱚᱱᱚᱬᱦᱤᱭᱟᱹ ᱠᱚᱜᱮ ᱥᱟᱱᱛᱟᱲᱤ ᱟᱠᱷᱲᱟ ᱨᱮᱱᱟᱜ ᱱᱤᱭᱟᱹ ᱚᱱᱚᱬᱦᱤᱭᱟᱹ ᱦᱮᱞᱢᱮᱞ ᱨᱮ ᱟᱯᱮ ᱥᱟᱱᱟᱢ ᱠᱚᱞᱮ ᱥᱟᱹᱜᱩᱱ ᱫᱟᱨᱟᱢᱮᱫ ᱯᱮᱭᱟ᱾ ᱮᱛᱚᱦᱚᱵ ᱨᱮ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱤᱭᱟᱹ ᱢᱟᱞᱚᱛᱤ ᱦᱮᱢᱵᱨᱚᱢ᱾ ᱡᱚᱦᱟᱨ᱾ ᱤᱧᱟᱹᱜ ᱯᱳᱭᱞᱳ ᱚᱱᱚᱬᱦᱮ, ᱡᱤᱭᱟᱹᱲ᱾ ᱟᱢᱮᱢ ᱩᱥᱟᱹᱫᱚᱜ ᱨᱮᱦᱚᱸ ᱫᱷᱟᱹᱨᱛᱤ ᱨᱮ ᱯᱷᱟᱹᱜᱩᱱ ᱟᱬᱜᱚ ᱦᱤᱡᱩᱜ ᱤᱯᱤᱞ᱾ ᱠᱩᱱᱟᱹᱢᱤ ᱛᱮᱨᱫᱮᱡ ᱛᱮ ᱩᱢᱮ ᱱᱟᱲᱠᱟᱜ ᱠᱞᱤᱭᱳᱯᱮᱴᱨᱟ᱾ ᱡᱤᱭᱟᱹᱝᱟᱭ ᱵᱤᱭᱚᱞ ᱵᱚᱭᱚᱞ ᱥᱚᱵᱚᱨ ᱱᱟᱠᱷᱟ ᱩᱵ᱾ ᱚᱜᱚᱢ ᱫᱚᱨᱭᱟ ᱨᱮ ᱟᱛᱮᱱ ᱞᱟᱸᱜᱟ ᱞᱟᱣᱲᱤᱭᱟᱹ, ᱦᱟᱹᱨᱭᱟᱹᱲ ᱰᱷᱤᱯ ᱨᱮᱱᱟᱜ ᱥᱤᱸᱜᱟᱹᱲ ᱞᱟᱝᱲᱮ ᱨᱟᱦᱟ᱾ ᱟᱢ ᱢᱟ ᱢᱮᱱᱟᱢᱟ ᱥᱩᱡ ᱰᱟᱹᱰᱤ ᱱᱤᱛ ᱦᱚᱸ, ᱟᱴᱮᱫ ᱠᱟᱛᱮ ᱦᱮᱢᱟᱞ ᱟᱸᱡᱽᱞᱮ ᱟᱢᱟᱜ ᱮᱱᱟᱝᱟᱜ ᱜᱟᱱᱟᱰᱤ ᱦᱟᱱᱟ ᱫᱷᱟᱨᱮ᱾ ᱦᱮᱸ ᱪᱚ ᱛᱤᱥ ᱟᱹᱛᱩ ᱞᱮᱱᱟ ᱟᱢ ᱪᱮᱛᱟᱱ ᱵᱟᱵᱟᱨ ᱱᱟᱹᱭ ᱟᱲᱮ, ᱠᱮᱱᱮ ᱠᱚᱛᱮ ᱥᱟᱶᱟᱭ ᱫᱟᱨᱠᱟ ᱫᱟᱞᱮ ᱥᱩᱢᱛᱩ ᱵᱩᱜᱩᱡ᱾ ᱮᱜᱳ ᱤᱯᱤᱞ, ᱟᱢᱟᱜ ᱨᱩᱣᱟᱹᱲ ᱦᱚᱨ ᱨᱮ ᱛᱤᱱᱟᱹᱜ ᱪᱩᱯᱩᱫ ᱪᱩᱯᱩᱫ ᱛᱟᱨᱟᱥᱮᱢ ᱨᱮᱫ ᱦᱚᱴᱚ ᱞᱮᱫᱟ᱾ ᱦᱤᱨᱤᱫ ᱧᱩᱨᱦᱟᱹ ᱞᱮᱱᱟ ᱵᱟᱦᱟ ᱫᱷᱩᱲᱤ ᱟᱛᱟᱨᱟ ᱯᱚᱦᱟ ᱯᱷᱟᱹᱜᱩᱱ ᱦᱚᱲᱢᱚ ᱨᱮ ᱨᱮᱫ ᱯᱚᱴᱚᱢ ᱠᱷᱚᱱ᱾ ᱥᱟᱥᱟᱝ ᱥᱩᱛᱟᱹᱢᱮ ᱜᱮᱢᱮᱨ ᱠᱮᱫᱟ ᱵᱷᱟᱶᱟᱨ ᱥᱩᱨᱠᱩᱡ ᱵᱤᱨ᱾ ᱟᱢ ᱞᱟᱹᱜᱤᱫ ᱤᱯᱤᱞ ᱥᱚᱱᱮᱜᱚᱲ ᱡᱷᱤᱞᱟᱹᱝ ᱮ ᱛᱚᱞ ᱥᱤᱞᱤ ᱵᱟᱵᱮᱨ᱾ ᱟᱢᱮᱢ ᱨᱩᱣᱟᱹᱲ ᱥᱮᱱᱮᱱ ᱨᱮᱦᱚᱸ ᱟᱢᱟᱜ ᱟᱲᱟᱝ ᱠᱚᱭᱮᱞᱟᱜ ᱜᱟᱹᱦᱤᱨ ᱦᱚᱦᱚᱨᱮ ᱜᱟᱛᱮ ᱞᱟᱹᱜᱤᱫ᱾ ᱦᱤᱸᱥᱤᱫ ᱦᱚᱭ ᱨᱮ ᱢᱟᱹᱛᱩ ᱞᱮᱫᱟ ᱟᱢᱟᱜ ᱢᱳᱦᱱᱤ ᱥᱮᱨᱮᱧ᱾ ᱤᱯᱤᱞ, ᱟᱢᱮᱢ ᱩᱥᱟᱹᱫᱚᱜ ᱨᱮᱦᱚᱸ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ᱾ ᱢᱚᱞᱤᱱᱫᱚ ᱦᱟᱸᱥᱫᱟ ᱫᱚ ᱯᱟᱛᱷᱟᱢ ᱥᱟᱥᱟᱯᱲᱟᱣᱤᱡ ᱥᱟᱶ ᱥᱟᱶᱛᱮ ᱧᱩᱢ ᱩᱨᱩᱢ ᱚᱱᱚᱬᱦᱤᱭᱟᱹ ᱦᱚᱸ ᱠᱟᱱᱟᱭ᱾ ᱤᱧᱟᱹᱜ ᱯᱳᱭᱞᱳ ᱚᱱᱚᱬᱦᱮ, ᱵᱟᱧᱪᱟᱣ ᱛᱟᱦᱮᱱ ᱞᱟᱹᱜᱤᱫ ᱡᱩᱢᱤᱫ᱾ ᱠᱚᱢ ᱵᱮᱥᱤ ᱥᱟᱱᱟᱢ ᱥᱟᱱᱛᱟᱲ ᱠᱚᱣᱟᱜ ᱢᱚᱱ ᱢᱟᱱᱚᱥᱤᱠᱚᱛᱟ ᱢᱤᱫ ᱧᱚᱜ ᱜᱮᱭᱟ ᱛᱚ᱾ ᱡᱚᱛᱚ ᱦᱚᱲ ᱵᱚᱱ ᱪᱷᱩᱴᱟᱹᱣ ᱟᱠᱟᱱᱟ ᱟᱵᱚ ᱥᱟᱶᱛᱟ ᱛᱚᱨᱟᱣ ᱞᱟᱹᱜᱤᱫ ᱜᱮᱛᱚ᱾ ᱟᱵᱚᱱᱟᱜ ᱞᱟᱭᱼᱞᱟᱠᱪᱟᱨ ᱵᱚᱱ ᱡᱤᱭᱟᱹᱲᱟ, ᱫᱷᱚᱨᱚᱢ ᱠᱚᱨᱚᱢ ᱵᱚᱱ ᱵᱟᱧᱪᱟᱣᱟ, ᱦᱚᱠ ᱟᱹᱭᱫᱟᱹᱨ ᱵᱚᱱ ᱦᱟᱢᱮᱴᱟ, ᱯᱟᱹᱨᱥᱤ ᱥᱟᱶᱦᱮᱫ ᱵᱚᱱ ᱦᱟᱨᱟ ᱵᱩᱨᱩᱭᱟ, ᱚᱞᱚᱜ ᱯᱟᱲᱦᱟᱣ ᱵᱚᱱ ᱞᱮᱛᱟᱲ ᱦᱚᱪᱚᱭᱟ, ᱵᱷᱟᱹᱞᱟᱹᱭ ᱜᱟᱶᱛᱟ ᱵᱚᱱ ᱵᱮᱨᱮᱫᱟ, ᱟᱵᱚ ᱮᱲᱮᱜ ᱠᱷᱟᱱ ᱵᱤᱨᱩᱫᱽ ᱨᱮᱵᱚ ᱟᱸᱫᱳᱲ ᱨᱟᱠᱟᱵᱟ, ᱟᱛᱳ ᱟᱛᱳ ᱜᱟᱞᱢᱟᱨᱟᱣ ᱵᱚᱱ ᱫᱚᱦᱚᱭᱟ, ᱥᱟᱱᱟᱢ ᱛᱟᱞᱟ ᱪᱮᱸᱜᱷᱟᱣᱱᱟ ᱵᱚᱱ ᱵᱚᱨᱠᱮᱫᱟ, ᱡᱟᱦᱮᱨ ᱵᱚᱸᱜᱟ ᱥᱟᱱᱛᱟᱲ ᱫᱮᱵᱚᱱ ᱡᱩᱢᱤᱫᱚᱜᱼᱟ, ᱢᱚᱪᱟ ᱠᱟᱛᱷᱟ ᱛᱮᱫᱚ ᱵᱟᱝ, ᱥᱟᱹᱨᱤ ᱥᱟᱹᱨᱤ ᱜᱮᱵᱚᱱ ᱢᱤᱫᱚᱜᱼᱟ᱾ ᱠᱟᱹᱢᱤ ᱛᱟᱞᱟᱛᱮ ᱢᱤᱫ ᱜᱮ ᱠᱟᱹᱢᱤ ᱦᱚᱨᱟ ᱛᱟᱞᱟ ᱛᱮᱵᱚᱱ ᱡᱩᱢᱤᱫᱚᱜᱼᱟ᱾ ᱟᱵᱚ ᱛᱟᱞᱟᱨᱮ ᱫᱟᱲᱮ ᱢᱮᱱᱟᱜ ᱟᱠᱟᱫᱟ᱾ ᱡᱚᱛᱚ ᱠᱚᱣᱟᱜ ᱫᱟᱲᱮ ᱢᱤᱫ ᱠᱟᱛᱮ ᱡᱩᱢᱤᱫ ᱫᱟᱲᱮ ᱛᱮᱭᱟᱨᱚᱜ ᱢᱟ᱾ ᱚᱠᱟ ᱫᱟᱲᱮ ᱛᱮ ᱤᱝᱨᱮᱡᱽ ᱠᱚ ᱛᱷᱟᱨ ᱛᱷᱟᱨᱟᱣ ᱟᱠᱟᱱᱟ, ᱚᱠᱛᱚ ᱥᱮᱴᱮᱨ ᱟᱠᱟᱱᱟ ᱵᱟᱧᱪᱟᱜ ᱞᱟᱹᱜᱤᱫ ᱡᱩᱢᱤᱫᱚᱜ ᱨᱮᱱᱟᱜ, ᱛᱮᱦᱮᱧ ᱨᱮᱱ ᱵᱟᱭᱨᱮ ᱠᱚ ᱥᱟᱶ ᱴᱮᱠ ᱞᱟᱹᱜᱤᱫ ᱢᱤᱫᱚᱜ ᱨᱮᱱᱟᱜ᱾ ᱥᱟᱱᱛᱟᱲ ᱦᱚᱯᱚᱱ ᱫᱚ ᱟᱹᱰᱤ ᱵᱩᱡᱷᱟᱹᱱᱫᱟᱨ ᱦᱚᱲ, ᱥᱟᱱᱛᱟᱲ ᱡᱟᱹᱛᱤ ᱫᱚ ᱟᱹᱠᱤᱞᱟᱱ ᱦᱚᱲ᱾ ᱥᱚᱫᱚᱨ ᱩᱫᱩᱜ ᱞᱟᱹᱜᱤᱫ ᱡᱩᱢᱤᱫᱚᱜ ᱛᱮᱜᱮ ᱦᱩᱭ ᱟᱵᱚᱱᱟ, ᱟᱨ ᱵᱟᱝᱠᱷᱟᱱ ᱢᱚᱦᱚᱨ ᱢᱮᱴᱟᱣ ᱞᱟᱹᱜᱤᱫ ᱥᱟᱹᱛ ᱦᱩᱭ ᱟᱵᱚᱱᱟ᱾ ᱱᱤᱭᱟᱹ ᱛᱟᱭᱚᱢ ᱨᱮᱱᱟᱜ ᱚᱱᱚᱬᱦᱮ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱪᱤᱱᱢᱚᱭᱤ ᱢᱟᱨᱟᱱᱰᱤ ᱫᱚ ᱧᱩᱢ ᱩᱨᱩᱢ ᱚᱱᱚᱬᱦᱤᱭᱟᱹ ᱠᱟᱱᱟᱭ᱾ ᱢᱟᱱᱚᱛᱤᱭᱟᱹ ᱢᱟᱨᱟᱱᱰᱤ᱾ ᱥᱟᱨᱦᱟᱣ ᱜᱮ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱥᱟᱹᱜᱩᱱ ᱥᱩᱯᱟᱹᱲᱤ᱾ ᱥᱟᱹᱜᱩᱱ ᱥᱩᱯᱟᱹᱲᱤ ᱥᱤᱱᱟᱹᱢ ᱵᱚᱸᱜᱟ ᱵᱩᱨᱩ ᱢᱚᱦᱰᱟ, ᱥᱟᱹᱜᱩᱱ ᱥᱩᱯᱟᱹᱲᱤ ᱫᱚᱲᱚᱢ ᱟᱛᱮ ᱜᱚᱰ ᱡᱚᱦᱟᱨᱚᱜ ᱟᱹᱧ ᱯᱩᱨᱩᱵ ᱢᱚᱦᱰᱟ᱾ ᱥᱟᱹᱜᱩᱱ ᱥᱩᱯᱟᱹᱲᱤᱧ ᱫᱚᱲᱚᱢᱟ ᱵᱚᱸᱜᱟ ᱵᱩᱨᱩ ᱟᱛᱟᱝ ᱫᱟᱨᱟᱢ ᱠᱚ, ᱥᱟᱹᱜᱩᱱ ᱥᱩᱯᱟᱹᱲᱤᱧ ᱫᱚᱲᱚᱢᱟ ᱱᱮᱦᱚᱨ ᱟᱨᱫᱟᱥᱤᱧ ᱥᱚᱫᱚᱨ ᱟᱠᱚ᱾ ᱥᱟᱹᱜᱩᱱ ᱥᱩᱯᱟᱹᱲᱤ ᱫᱚᱲᱚᱢ ᱟᱛᱮ ᱥᱟᱹᱜᱩᱱ ᱠᱟᱹᱢᱤ ᱦᱚᱨᱟᱧ ᱞᱟᱦᱟᱭ, ᱥᱟᱹᱜᱩᱱ ᱥᱩᱯᱟᱹᱲᱤ ᱫᱚᱲᱚᱢ ᱟᱛᱮ ᱫᱩᱠ ᱦᱟᱱᱟᱥ ᱨᱮ ᱵᱤᱯᱚᱫᱤᱧ ᱥᱟᱦᱟᱭ᱾ ᱥᱟᱹᱜᱩᱱ ᱥᱩᱯᱟᱹᱲᱤᱧ ᱫᱚᱲᱚᱢᱟ ᱚᱲᱟᱜ ᱦᱚᱲᱟᱜ ᱱᱤᱨᱟᱹᱭ ᱟᱥᱟᱛᱮ, ᱥᱟᱹᱜᱩᱱ ᱥᱩᱯᱟᱹᱲᱤᱧ ᱫᱚᱲᱚᱢᱟ ᱟᱞᱚ ᱦᱤᱡᱩᱜ ᱟᱡᱟᱨ ᱵᱮᱢᱟᱨ ᱤᱧᱟᱜ ᱵᱟᱥᱟᱛᱮ᱾ ᱥᱟᱹᱜᱩᱱ ᱥᱩᱯᱟᱹᱲᱤᱧ ᱫᱚᱲᱚᱢᱟ ᱵᱚᱸᱜᱟ ᱵᱩᱨᱩ ᱵᱚᱨᱠᱮᱛ ᱧᱟᱢ ᱞᱟᱹᱜᱤᱫ, ᱥᱟᱹᱜᱩᱱ ᱥᱩᱯᱟᱹᱲᱤᱧ ᱫᱚᱲᱚᱢᱟ ᱦᱟᱨᱠᱮᱛ ᱥᱟᱥᱮᱛ ᱥᱟᱦᱟ ᱫᱤᱥᱟᱹᱛᱮ᱾ ᱥᱟᱹᱜᱩᱱ ᱥᱩᱯᱟᱹᱲᱤ ᱫᱚᱲᱚᱢ ᱟᱛᱮ ᱯᱟᱸᱡᱟᱭᱟᱹᱧ ᱥᱟᱨ ᱥᱟᱹᱜᱩᱱ, ᱥᱟᱹᱜᱩᱱ ᱥᱩᱯᱟᱹᱲᱤᱧ ᱫᱚᱲᱚᱢ ᱞᱮᱨᱮ ᱡᱤᱭᱚᱱ ᱨᱮ ᱦᱤᱡᱩᱜ ᱯᱷᱟᱹᱜᱩᱱ᱾ ᱚᱱᱚᱬᱦᱤᱭᱟᱹ ᱪᱤᱱᱢᱚᱭᱤ ᱢᱟᱨᱟᱱᱰᱤ ᱛᱟᱭᱚᱢ ᱱᱤᱛᱚᱜ ᱫᱚ ᱟᱨ ᱢᱤᱫᱴᱮᱱ ᱚᱱᱚᱬᱦᱮ ᱞᱟᱹᱭ ᱟᱸᱡᱚᱢ ᱟᱵᱚᱱ ᱞᱟᱹᱜᱤᱫ ᱱᱮᱦᱚᱨᱟᱭ ᱠᱟᱹᱱᱟᱹᱧ ᱢᱟᱱᱚᱛᱤᱭᱟᱹ ᱢᱟᱞᱚᱛᱤ ᱦᱮᱢᱵᱨᱚᱢ᱾ ᱤᱧᱟᱹᱜ ᱫᱚᱥᱟᱨ ᱚᱱᱚᱬᱦᱮ, ᱛᱮᱨᱫᱮᱡ᱾ ᱛᱮᱦᱮᱧ ᱫᱚ ᱤᱧ ᱛᱮᱨᱫᱮᱡ ᱛᱤᱧ ᱩᱢᱚᱜ᱾ ᱩᱱᱩᱢᱚᱜ ᱤᱧ ᱯᱩᱸᱰ ᱯᱚᱨᱟᱭᱱᱤ ᱫᱟᱜ ᱞᱟᱹᱴᱷᱤᱭᱟᱜ ᱥᱟᱲᱮᱨ ᱜᱚᱨᱮ᱾ ᱫᱷᱟᱹᱨᱛᱤ ᱫᱚᱱ ᱯᱟᱞᱟᱠ ᱞᱩᱜᱩᱫ ᱢᱟᱹᱪᱤ ᱪᱮᱛᱟᱱ ᱱᱤᱨᱵᱷᱟᱵᱚᱱᱟ ᱱᱤᱥᱩᱥᱛᱤ᱾ ᱯᱷᱩᱲᱩᱜ ᱯᱷᱩᱲᱩᱜ ᱨᱟᱥᱟ ᱢᱟᱛᱠᱚᱢ ᱟᱸᱜᱮᱱ ᱮᱱᱟᱭ ᱡᱟᱹᱯᱤᱫ ᱫᱤᱥᱚᱢ᱾ ᱧᱤᱫᱟᱹ ᱪᱮᱬᱮᱭ ᱞᱟᱸᱜᱟᱜ ᱥᱟᱹᱨᱤ ᱥᱮᱨᱮᱧ ᱢᱩᱪᱟᱹᱫ᱾ ᱛᱚᱲᱮ ᱥᱩᱛᱟᱹᱢᱮ ᱛᱤᱡ ᱟᱬᱜᱚᱭ ᱩᱱ ᱛᱮᱨᱫᱮᱡ᱾ ᱢᱤᱫ ᱫᱚᱨᱭᱟᱭ ᱟᱬᱜᱚ ᱦᱤᱡᱩᱜ ᱪᱚᱦᱚᱞ ᱵᱚᱦᱚᱞ ᱵᱮᱥᱨᱟ ᱠᱩᱲᱤ ᱛᱩᱯᱩ ᱜᱷᱟᱴ ᱨᱮ᱾ ᱞᱟᱹᱣᱠᱟᱹ ᱤᱧᱟᱜ ᱩᱱᱮ ᱮᱦᱚᱵ ᱛᱮᱨᱫᱮᱡ ᱨᱮ᱾ ᱥᱟᱺᱜᱤᱧ ᱥᱟᱸᱜᱷᱟᱨ, ᱩᱱᱩᱢ ᱩᱱᱩᱢ ᱥᱟᱹᱢᱩᱫ ᱵᱷᱤᱛᱟᱹᱨ, ᱩᱫᱩᱲ ᱤᱧᱟᱜ ᱢᱮᱫᱦᱟ ᱪᱮᱛᱟᱱ, ᱩᱛᱟᱹᱲ ᱠᱟᱛᱮ ᱮᱭᱟᱭ ᱫᱟᱞᱟᱱ, ᱛᱮᱨᱫᱮᱡ ᱫᱚᱭ ᱞᱤᱸᱡᱤ ᱟᱬᱜᱚᱱ, ᱦᱚᱲᱢᱚ ᱵᱷᱤᱛᱟᱹᱨ ᱵᱷᱤᱛᱟᱹᱨ ᱜᱟᱹᱦᱤᱨ᱾ ᱥᱮᱛᱮᱧ ᱵᱚᱞᱚᱱ ᱡᱚᱴᱮᱫ ᱟᱹᱜᱩᱭ ᱦᱨᱤᱫᱚᱭ ᱨᱮᱱᱟᱜ ᱚᱜᱚᱢ ᱛᱷᱤᱛᱷᱤᱨ᱾ ᱛᱮᱛᱟᱝ ᱪᱚᱠᱚᱨ ᱞᱮᱠᱟ ᱧᱟᱧᱩᱭ ᱛᱮᱨᱫᱮᱡ ᱤᱧ ᱡᱟᱹᱲᱤ ᱵᱮᱢᱩᱪᱟᱹᱫ᱾ ᱦᱚᱲᱢᱚ ᱠᱚᱨᱮᱧ ᱞᱟᱫᱮᱭ ᱞᱩᱢᱟᱹᱝ ᱞᱤᱞ ᱛᱮᱨᱫᱮᱡ ᱮᱛᱟᱝ ᱥᱤᱞᱤᱠ᱾ ᱛᱮᱨᱫᱮᱡ ᱩᱱ ᱫᱩᱞᱟᱹᱲ ᱠᱚᱲᱟ ᱤᱧᱤᱡ᱾ ᱦᱟᱹᱨᱭᱟᱹᱲ ᱨᱟᱝ ᱛᱮᱞ ᱥᱟᱶᱟᱭ ᱞᱟᱹᱣᱠᱟᱹ ᱤᱧᱟᱜ ᱡᱚᱠᱷᱮᱡ ᱟᱹᱛᱩ᱾ ᱛᱟᱨᱟ ᱠᱮᱪᱟᱜ ᱪᱟᱸᱫᱚ ᱢᱩᱴᱷᱟᱹᱱ᱾ ᱥᱮ ᱵᱟᱝᱠᱷᱟᱱ ᱫᱷᱤᱨᱤ ᱠᱩᱴᱟᱹᱢ ᱚᱥᱟᱲ ᱫᱮᱭᱟ᱾ ᱨᱩᱛᱤ ᱨᱩᱛᱤ ᱩᱫᱽᱜᱟᱹᱨ ᱫᱟᱜ᱾ ᱛᱮᱨᱫᱮᱡ ᱛᱤᱧ ᱵᱮᱱᱟᱣ ᱠᱩᱢᱵᱟᱹ᱾ ᱦᱮᱢᱟᱞ ᱦᱤᱸᱥᱤᱫ ᱦᱚᱭ ᱵᱟᱵᱟᱱᱤᱡ᱾ ᱛᱮᱨᱫᱮᱡ ᱟᱢᱮᱢ ᱞᱟᱹᱣᱲᱤᱭᱟᱹᱜᱼᱟ, ᱚᱨᱚᱱ ᱵᱚᱨᱚᱱ ᱨᱟᱡᱽ ᱦᱚᱯᱚᱱ᱾ ᱩᱰᱟᱹᱣ ᱥᱟᱫᱚᱢ ᱫᱮᱭᱟ ᱯᱮᱨᱮᱡ ᱟᱢᱟᱜ ᱛᱟᱭᱚᱢ᱾ ᱩᱰᱟᱹᱣ ᱠᱚᱜ ᱤᱧ ᱫᱤᱥᱚᱢ ᱫᱤᱥᱚᱢ, ᱵᱟᱹᱱᱤᱡ ᱠᱤᱧᱟᱢ ᱥᱟᱥᱟᱭ ᱡᱟᱸᱜᱮ ᱛᱟᱞᱚᱢ ᱠᱟᱛᱮ᱾ ᱟᱢ ᱵᱟᱝᱠᱷᱟᱱ ᱦᱤᱡᱩᱜ ᱢᱮᱥᱮ, ᱮ ᱛᱮᱨᱫᱮᱡ, ᱯᱷᱟᱹᱜᱩᱱ ᱨᱮᱱᱟᱜ ᱡᱷᱩᱨᱠᱟᱹ ᱥᱟᱢᱟᱝ, ᱱᱟᱣᱟ ᱵᱟᱹᱦᱩᱧ ᱟᱛᱟᱝ ᱟᱫᱮ᱾ ᱟᱢᱟᱜ ᱡᱟᱹᱲᱤ ᱞᱟᱛᱟᱨ ᱠᱚᱨᱮ ᱯᱷᱟᱹᱜᱩᱱ ᱨᱮᱱᱟᱜ ᱡᱷᱩᱨᱠᱟᱹ ᱥᱟᱢᱟᱝ, ᱱᱟᱣᱟ ᱵᱟᱹᱦᱩᱧ ᱟᱛᱟᱝ ᱟᱫᱮ᱾ ᱟᱢᱟᱜ ᱡᱟᱹᱲᱤ ᱞᱟᱛᱟᱨ ᱠᱚᱨᱮ ᱡᱚᱴᱮᱫ ᱞᱟᱹᱜᱤᱫ ᱫᱩᱞᱟᱹᱲ ᱦᱨᱤᱫᱚᱭ, ᱩᱱᱦᱚᱸ ᱡᱩᱫᱤᱧ ᱟᱨᱫᱟᱥᱚᱜᱼᱟ ᱩᱱᱩᱢ ᱞᱟᱹᱜᱤᱫ ᱟᱢᱟᱜ ᱵᱷᱤᱛᱟᱹᱨ, ᱨᱟᱹᱡᱤ ᱠᱚᱜ ᱟᱢ, ᱮ ᱛᱮᱨᱫᱮᱡ? ᱮ ᱛᱮᱨᱫᱮᱡ, ᱮ ᱩᱨᱟᱹᱞᱤᱭᱟᱹ ᱛᱮᱨᱫᱮᱡ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱟᱨ ᱢᱤᱫᱴᱮᱱ ᱚᱱᱚᱬᱦᱮ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ᱾ ᱤᱧᱟᱹᱜ ᱫᱚᱥᱟᱨ ᱚᱱᱚᱬᱦᱮ ᱫᱚ ᱦᱚᱨᱚᱯᱯᱟ ᱢᱚᱦᱮᱱᱡᱳᱫᱟᱲᱳ ᱨᱮ ᱪᱷᱟᱯᱚᱲ ᱦᱟᱯᱲᱟᱢ ᱠᱚᱣᱟᱜ᱾ ᱦᱟᱱᱮ ᱦᱚᱨᱚᱯᱯᱟ ᱢᱚᱦᱮᱱᱡᱳᱫᱟᱲᱳ ᱡᱩᱜᱽ ᱠᱷᱚᱱ ᱱᱤᱛ ᱦᱚᱸ ᱞᱮᱛᱟᱲ ᱟᱠᱟᱱᱟ ᱫᱟᱨᱮ, ᱡᱤᱭᱟᱹᱞᱤ, ᱢᱟᱹᱱ ᱢᱟᱱᱚᱛ ᱫᱮᱵᱟ ᱥᱮᱵᱟ ᱨᱮᱱᱟᱜ ᱪᱚᱞ᱾ ᱫᱷᱟᱹᱨᱛᱤ ᱵᱟᱧᱪᱟᱣ ᱨᱮᱱᱟᱜ ᱮᱠᱲᱟᱨ ᱱᱤᱛ ᱦᱚᱸ ᱢᱮᱱᱟᱜ ᱜᱮ᱾ ᱦᱚᱨᱚᱯᱯᱟ ᱨᱮᱱᱟᱜ 400 ᱱᱤᱥᱟᱹᱱ ᱪᱤᱠᱤ, ᱚᱠᱟ ᱫᱚ ᱱᱤᱛ ᱦᱚᱸ ᱟᱹᱣᱨᱤ ᱯᱟᱲᱦᱟᱣ ᱥᱮᱴᱮᱡᱚᱜ, ᱚᱱᱟ ᱯᱟᱞᱮᱱ ᱦᱟᱯᱮ ᱟᱠᱟᱱ ᱠᱷᱮᱨᱣᱟᱞ ᱵᱤᱨᱟᱹᱫᱟᱹᱞᱤ ᱠᱚ ᱞᱟᱹᱜᱤᱫ ᱜᱮ᱾ ᱦᱚᱨᱚᱯᱯᱟ ᱵᱤᱫᱟᱹᱞ ᱨᱮᱱᱟᱜ ᱰᱟᱸᱰᱟ ᱨᱮ ᱯᱩᱛᱞᱤᱡ ᱵᱟᱸᱫᱮ ᱠᱷᱮᱨᱣᱟᱞ ᱞᱮᱛᱟᱲ ᱟᱠᱟᱫᱟ ᱠᱚ ᱫᱤᱱ ᱫᱤᱱ᱾ ᱢᱚᱦᱮᱱᱡᱳᱫᱟᱲᱳ ᱨᱮᱱ ᱮᱱᱮᱡ ᱟᱛᱮ ᱵᱨᱳᱧᱡᱽ ᱛᱤᱨᱞᱟᱹ ᱥᱤᱱᱚᱢ ᱥᱟᱱᱛᱟᱲ ᱛᱤᱨᱞᱟᱹᱣᱟᱜ ᱜᱚᱲᱦᱚᱱᱮ ᱜᱮᱢᱮᱨᱮᱫ ᱜᱮ᱾ ᱦᱚᱲ ᱨᱟᱯᱟᱜ ᱥᱮ ᱦᱚᱨᱚᱯᱯᱟ, ᱢᱚᱦᱮᱱᱡᱳᱫᱟᱲᱳ ᱥᱮ ᱢᱚᱸᱡᱽᱫᱟᱸᱫᱮᱨ ᱟᱠ, ᱥᱟᱱᱛᱟᱲ ᱦᱚᱯᱚᱱᱟᱜ ᱡᱤᱭᱚᱱ, ᱥᱟᱶᱛᱟ ᱟᱹᱨᱤᱪᱟᱹᱞᱤ, ᱞᱟᱭᱼᱞᱟᱠᱪᱟᱨ, ᱪᱟᱥ ᱟᱵᱟᱫ, ᱥᱟᱱᱛᱟᱲ ᱵᱤᱨᱟᱹᱫᱟᱹᱞᱤ ᱠᱚᱣᱟᱜ ᱥᱮᱴᱮᱨ ᱟᱹᱭᱠᱟᱹᱜ ᱜᱮ᱾ ᱦᱚᱲ ᱦᱚᱯᱚᱱ ᱠᱚᱣᱟᱜ ᱩᱱᱩᱨᱩᱢ ᱟᱨ ᱱᱟᱜᱟᱢ ᱯᱤᱪᱷᱟᱹ ᱯᱤᱪᱷᱟᱹ ᱛᱮ ᱚᱱᱚᱬᱦᱤᱭᱟᱹ ᱦᱚᱨᱚᱯᱯᱟ ᱟᱨ ᱢᱚᱦᱮᱱᱡᱳᱫᱟᱲᱳ ᱦᱟᱹᱵᱤᱡ ᱮ ᱤᱫᱤ ᱠᱮᱫ ᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱯᱮ ᱟᱸᱡᱚᱢᱮᱫ ᱛᱟᱵᱚᱱᱟ ᱚᱱᱚᱬᱦᱤᱭᱟᱹ ᱦᱮᱞᱢᱮᱞ᱾ ᱟᱨ ᱱᱚᱣᱟ ᱚᱱᱚᱬᱦᱤᱭᱟᱹ ᱦᱮᱞᱢᱮᱞ ᱨᱮᱠᱚ ᱥᱮᱞᱮᱫ ᱟᱠᱟᱱ ᱢᱩᱫᱽᱨᱮ ᱱᱤᱛᱚᱜᱤᱡ ᱚᱱᱚᱬᱦᱤᱭᱟᱹ ᱫᱚ ᱪᱤᱱᱢᱚᱭᱤ ᱢᱟᱨᱟᱱᱰᱤ᱾ ᱢᱟ, ᱟᱢᱟᱜ ᱟᱨ ᱢᱤᱫᱴᱮᱱ ᱚᱱᱚᱬᱦᱮ᱾ ᱚᱱᱚᱬᱦᱮ ᱨᱮᱱᱟᱜ ᱧᱩᱛᱩᱢ ᱟᱹᱠᱤᱞ ᱫᱚ ᱚᱠᱟᱨᱮ? ᱚᱞ ᱯᱟᱲᱦᱟᱣ ᱟᱛᱮ ᱡᱟᱦᱟᱸ ᱟᱹᱠᱤᱞ ᱵᱚ ᱫᱤᱯᱤᱞ ᱟᱠᱟᱫ, ᱚᱱᱟ ᱠᱤ ᱵᱚᱦᱚᱜ ᱨᱮ ᱢᱮᱱᱟᱜᱼᱟ? ᱚᱞ ᱟᱠᱟᱫ, ᱯᱟᱲᱦᱟᱣ ᱟᱠᱟᱫ, ᱟᱹᱠᱤᱞ ᱦᱟᱹᱨ ᱟᱠᱟᱫ ᱦᱚᱲᱟᱜ ᱫᱚ ᱦᱟᱲᱟᱜ ᱜᱮ ᱵᱟᱹᱱᱩᱜᱼᱟ᱾ ᱪᱮᱛᱟᱱ ᱥᱮᱱ ᱜᱮᱠᱚ ᱩᱭᱦᱟᱹᱨ, ᱪᱮᱛᱟᱱ ᱥᱮᱱ ᱜᱮᱠᱚ ᱠᱚᱭᱚᱜ, ᱞᱟᱛᱟᱨ ᱥᱮᱱ ᱫᱚ ᱵᱟᱝ ᱠᱚ ᱵᱮᱸᱜᱮᱫ᱾ ᱪᱮᱛᱟᱱ ᱥᱮᱱ ᱨᱮ ᱤᱯᱤᱞ, ᱪᱮᱛᱟᱱ ᱥᱮᱱ ᱨᱮ ᱮᱸᱜᱮᱞ, ᱞᱟᱛᱟᱨ ᱥᱮᱱ ᱮᱠᱷᱮᱱ ᱦᱟᱥᱟ ᱫᱷᱩᱲᱤ᱾ ᱪᱮᱛᱟᱱ ᱥᱮᱱ ᱨᱮ ᱢᱟᱨᱥᱟᱞ, ᱪᱮᱛᱟᱱ ᱥᱮᱱ ᱨᱮ ᱟᱨᱥᱟᱞ, ᱞᱟᱛᱟᱨ ᱢᱟ ᱧᱩᱛᱟᱹᱛ ᱠᱟᱲᱟᱝ᱾ ᱪᱮᱛᱟᱱ ᱥᱮᱱ ᱨᱮ ᱡᱤᱛᱠᱟᱹᱨ, ᱪᱮᱛᱟᱱ ᱥᱮᱱ ᱨᱮ ᱯᱷᱩᱨᱜᱟᱹᱞ, ᱞᱟᱛᱟᱨ ᱥᱮᱱ ᱫᱚ ᱛᱚᱛᱚᱞ ᱥᱤᱠᱲᱤ᱾ ᱪᱮᱛᱟᱱ ᱥᱮᱱ ᱜᱮ ᱞᱚᱲᱟ, ᱪᱮᱛᱟᱱ ᱥᱮᱱ ᱜᱮ ᱟᱸᱥ, ᱚᱱᱟ ᱛᱮᱜᱮ ᱠᱚ ᱠᱚᱭᱚᱜ ᱪᱮᱛᱟᱱ ᱫᱚᱦᱚᱲᱟ ᱯᱮᱦᱲᱟ᱾ ᱪᱮᱛᱟᱱ ᱨᱤᱱ ᱤᱯᱤᱞ ᱞᱮᱠᱷᱟ ᱞᱮᱠᱷᱟ ᱫᱤᱯᱤᱞ ᱟᱹᱠᱤᱞ ᱢᱟ ᱫᱮᱭᱟ ᱥᱮᱱ ᱡᱚᱨᱚ ᱪᱟᱵᱟᱭᱮᱱ᱾ ᱚᱛ ᱥᱮᱱ ᱟᱬᱜᱚ ᱫᱚ ᱦᱩᱱᱟᱹᱝ ᱡᱚᱨᱚ ᱟᱬᱜᱚ ᱧᱮᱞᱚᱜ ᱜᱮ᱾ ᱪᱮᱛᱟᱱ ᱥᱮᱱᱮᱢ ᱠᱚᱭᱚᱜ ᱦᱤᱨᱤᱡᱚᱜ ᱜᱮ᱾ ᱚᱛ ᱢᱟ ᱯᱟᱲᱟᱜ, ᱛᱤᱱ ᱨᱮᱪᱚ ᱱᱟᱦᱟᱜ ᱦᱟᱜ ᱟᱲᱟᱜ, ᱩᱱ ᱫᱚ ᱟᱫᱚ ᱫᱤᱯᱤᱞ ᱟᱹᱠᱤᱞ ᱩᱭᱦᱟᱹᱨ ᱯᱮ ᱪᱮᱫ ᱪᱮᱠᱟᱜ᱾ ᱱᱤᱛᱚᱜᱟᱜ ᱟᱨ ᱢᱤᱫᱴᱮᱱ ᱚᱱᱚᱬᱦᱮ ᱟᱹᱲᱛᱤ ᱞᱟᱹᱜᱤᱫ ᱤᱧ ᱱᱮᱦᱚᱨᱟᱭ ᱠᱟᱱᱟ ᱚᱱᱚᱬᱦᱤᱭᱟᱹ ᱢᱟᱞᱚᱛᱤ ᱦᱮᱢᱵᱨᱚᱢ᱾ ᱤᱧᱟᱹᱜ ᱛᱮᱥᱟᱨ ᱚᱱᱚᱬᱦᱮ, ᱚᱵᱮᱲᱟ᱾ ᱛᱤᱠᱤᱱ ᱛᱟᱭᱚᱢ ᱵᱮᱲᱟᱭ ᱞᱟᱰᱮ ᱟᱠᱟᱱ ᱯᱚᱪᱷᱤᱢ ᱱᱟᱠᱷᱟ᱾ ᱪᱟᱢᱯᱟ ᱥᱚᱸᱫᱷᱟᱲ ᱮᱛᱟᱝᱚᱜ ᱵᱩᱨᱩ ᱡᱷᱟᱨᱱᱟ ᱡᱟᱸᱜᱟ ᱨᱮ ᱩᱢᱮᱨ ᱦᱟᱢᱟᱞ᱾ ᱦᱮᱸᱫᱮ ᱩᱯᱟᱹᱞ ᱯᱩᱠᱷᱨᱤ ᱟᱫᱚ ᱵᱟᱭ ᱟᱭᱱᱚᱢᱚᱜ ᱴᱮᱨᱟ ᱠᱚᱭᱚᱜ ᱞᱟᱹᱜᱤᱫ᱾ ᱥᱟᱠᱟᱢ ᱥᱟᱞᱟᱜ ᱰᱟᱹᱨᱟᱜ ᱥᱟᱹᱜᱟᱹᱭ ᱨᱟᱣᱟᱞᱚᱜ ᱠᱮᱨ ᱢᱮ᱾ ᱯᱷᱟᱹᱜᱩᱱ ᱚᱛ ᱨᱮ ᱟᱴᱮᱫ ᱟᱨᱟᱜ ᱢᱩᱨᱩᱫ ᱪᱮᱛᱟᱱ ᱞᱟᱜᱟ ᱟᱠᱟᱫᱟᱭ ᱨᱩᱞᱟᱨ ᱵᱷᱚᱨ ᱛᱤᱠᱤᱱ᱾ ᱡᱚᱠᱱᱮ ᱡᱚᱦᱟ ᱨᱩᱯᱮ ᱵᱮᱯᱟᱨᱤᱭᱟᱜ ᱪᱤᱠᱟᱹᱲ ᱨᱮᱱᱟᱜ ᱵᱤᱥᱤᱜᱤᱞ ᱨᱤᱠᱟᱹ᱾ ᱠᱟᱡᱽᱨᱟ ᱜᱟᱹᱦᱤᱨ ᱢᱮᱫ ᱨᱮ ᱦᱟᱥᱟ ᱛᱟᱹᱯᱩᱜᱚᱜ ᱯᱮᱸᱰᱨᱟᱝ᱾ ᱞᱩᱴᱤ ᱨᱮᱱᱟᱜ ᱦᱟᱹᱨᱭᱟᱹᱲ ᱟᱨᱟᱜ ᱟᱫᱷᱩᱲᱤ ᱜᱮᱸᱫᱟᱜ ᱞᱮᱠᱟ ᱯᱩᱸᱭᱫᱩᱝ᱾ ᱨᱟᱡᱽ ᱮ ᱞᱮᱵᱮᱫ ᱠᱮᱫᱟ ᱨᱚᱢᱡᱷᱚᱢ, ᱨᱩᱯᱮ ᱵᱮᱯᱟᱨᱤ ᱫᱩᱣᱟᱹᱨ᱾ ᱫᱚᱞ ᱵᱟᱫᱚᱞ ᱵᱟᱦᱟ ᱨᱟᱹᱦᱤ ᱪᱮᱛᱟᱱ᱾ ᱨᱤᱯᱤ ᱨᱤᱯᱤ ᱫᱮᱵᱽᱫᱟᱹᱨᱩ ᱦᱚᱲᱢᱚ, ᱪᱷᱟᱛᱱᱤ ᱥᱚᱸᱫᱷᱟᱲ, ᱦᱮᱞᱠᱟᱣ ᱵᱟᱪᱠᱚᱢ ᱵᱤᱨ᱾ ᱩᱯᱟᱹᱞ ᱪᱷᱤᱵᱲᱤ ᱢᱟᱭᱟ ᱡᱷᱟᱨᱟ ᱢᱮᱫ, ᱦᱟᱹᱞᱤ ᱦᱟᱹᱨᱭᱟᱹᱲ᱾ ᱨᱟᱡᱽ ᱮ ᱛᱤᱸᱜᱩᱭᱮᱱ ᱛᱟᱨᱟᱥᱤᱧ ᱛᱟᱨᱟᱥ ᱞᱟᱸᱜᱟ ᱡᱟᱸᱜᱟ ᱛᱮ᱾ ᱢᱚᱞᱚᱝ ᱨᱮᱱᱟᱜ ᱨᱟᱥ ᱴᱤᱠᱟᱹ ᱦᱤᱨᱟᱹᱢ ᱜᱟᱨᱮᱢ, ᱠᱚᱪᱮ ᱫᱟᱦᱲᱤ, ᱵᱩᱡᱩᱨ ᱧᱩᱨᱦᱟᱹᱜ ᱦᱤᱨᱟᱹ ᱢᱟᱹᱱᱤᱠ᱾ ᱪᱷᱟᱴᱠᱟ ᱨᱮᱭ ᱟᱛᱟᱝ ᱠᱮᱫᱟ ᱟᱧᱩ ᱞᱟᱹᱜᱤᱫ ᱨᱮᱭᱟᱲ ᱠᱟᱸᱰᱟ ᱫᱟᱜ᱾ ᱨᱩᱯᱮ ᱵᱮᱯᱟᱨᱤ ᱟᱸᱫᱩᱜ ᱪᱷᱟᱸᱫᱩᱜ, ᱚᱠᱟᱧ ᱵᱮᱞᱟᱢ ᱯᱟᱨᱠᱚᱢ ᱨᱟᱡᱽ, ᱟᱸᱜᱷᱟᱲ ᱥᱤᱸᱜᱟᱹᱲ᱾ ᱠᱷᱤᱞᱚᱲᱟᱭ ᱩᱛᱚᱨ ᱱᱟᱠᱷᱟ ᱦᱟᱫᱟᱨ ᱦᱟᱫᱟᱨ ᱦᱚᱭ, ᱪᱤᱠᱟᱹᱧ ᱫᱩᱞᱟᱢ ᱨᱮᱭᱟᱲ ᱠᱟᱸᱰᱟ ᱫᱟᱜ? ᱨᱟᱡᱽ, ᱟᱸᱡᱽᱞᱮ ᱯᱮᱨᱮᱡ, ᱠᱟᱹᱴᱷᱱᱟᱹᱣ ᱨᱮᱭᱟᱲ᱾ ᱪᱤᱠᱟᱹᱧ ᱢᱟᱨᱥᱟᱞ ᱟᱢᱟᱜ ᱟᱜᱟᱢ? ᱮᱱᱟᱝ ᱨᱮᱜᱮ ᱠᱚᱪᱮ ᱟᱠᱟᱱ ᱵᱮᱲᱟ ᱥᱟᱸᱡ ᱥᱩᱸᱡ᱾ ᱯᱨᱚᱠᱤᱛ ᱨᱮᱱᱟᱜ ᱦᱟᱦᱟᱲᱟᱜ ᱱᱤᱨᱞᱟᱹ ᱪᱤᱛᱟᱹᱨ ᱥᱟᱶ ᱥᱟᱶᱛᱮ ᱢᱟᱹᱱᱢᱤ ᱢᱚᱱᱮ ᱨᱮᱱᱟᱜ ᱚᱠᱟ ᱴᱷᱮᱱᱟᱜ ᱪᱚᱝ ᱢᱤᱫ ᱛᱮᱛᱟᱝ᱾ ᱱᱤᱭᱟᱹ ᱜᱮ ᱱᱤᱭᱟᱹ ᱚᱱᱚᱬᱦᱮ ᱨᱮᱱᱟᱜ ᱯᱟᱪᱮᱫ ᱨᱟᱥᱟ ᱛᱮᱫ ᱫᱚ᱾ ᱱᱤᱭᱟᱹ ᱛᱟᱭᱚᱢ ᱢᱟᱱᱚᱛᱟᱱ ᱢᱚᱞᱤᱱᱫᱚ ᱦᱟᱸᱥᱫᱟ, ᱟᱢ ᱪᱮᱫ ᱚᱱᱚᱬᱦᱮ ᱟᱸᱡᱚᱢ ᱟᱵᱚᱱ ᱠᱟᱱᱟ? ᱦᱳᱭ, ᱱᱤᱭᱟᱹ ᱛᱟᱭᱚᱢ ᱨᱮᱱᱟᱜ ᱤᱧᱟᱹᱝ ᱚᱱᱚᱬᱦᱮ ᱫᱚ ᱵᱤᱸᱫᱤ ᱜᱟᱱᱟ ᱨᱮ ᱠᱩᱲᱦᱟᱹ ᱫᱟᱜ᱾ ᱵᱤᱸᱫᱤ ᱜᱟᱱᱟ ᱡᱷᱟᱹᱞᱤ ᱨᱮ ᱠᱩᱲᱦᱟᱹ ᱫᱟᱜ, ᱵᱟᱹᱭᱥᱟᱹᱠᱷ ᱨᱮᱱᱟᱜ ᱥᱟᱹᱜᱩᱱ ᱥᱮᱛᱟᱜ ᱠᱩᱲᱦᱟᱹ ᱛᱮ ᱧᱩᱛ ᱟᱸᱫᱷᱞᱟ ᱪᱟᱵᱟᱣ ᱟᱠᱟᱱᱟ᱾ ᱥᱟᱹᱜᱩᱱ ᱥᱮᱛᱟᱜ ᱨᱮᱱᱟᱜ ᱞᱮᱵᱲᱮᱡ ᱥᱤᱛᱩᱝ ᱞᱟᱸᱫᱟᱭ ᱞᱮᱠᱟ ᱵᱟᱝ ᱠᱮᱴᱮᱫ ᱠᱩᱲᱦᱟᱹ ᱧᱩᱛᱟᱹᱛ ᱴᱷᱮᱱ ᱮ ᱯᱟᱹᱦᱩᱲ ᱦᱚᱪᱚ ᱟᱠᱟᱱᱟ᱾ ᱠᱩᱲᱦᱟᱹ ᱧᱩᱛᱟᱹᱛ ᱨᱮ ᱵᱟᱠᱚ ᱧᱮᱞ ᱴᱷᱤᱠᱟᱹᱜ ᱠᱟᱱᱟ, ᱥᱟᱹᱜᱟᱹᱭ ᱥᱟᱭᱜᱟᱫᱚᱜ ᱠᱟᱱᱟ ᱥᱟᱱᱛᱟᱲ ᱦᱚᱯᱚᱱᱟᱜ᱾ ᱯᱩᱨᱩᱭ ᱯᱩᱨᱩᱭ ᱠᱩᱲᱦᱟᱹ ᱡᱟᱹᱥᱛᱤ ᱪᱟᱞᱟᱜ ᱠᱟᱱᱟ᱾ ᱠᱩᱲᱦᱟᱹ ᱧᱩᱛᱟᱹᱛ ᱨᱮ ᱧᱮᱞ ᱟᱫᱚᱜ ᱠᱟᱱᱟ, ᱦᱤᱲᱤᱧᱚᱜ ᱠᱟᱱᱟ, ᱥᱟᱱᱛᱟᱲ ᱥᱟᱶᱛᱟ ᱨᱮᱱᱟᱜ ᱫᱩᱨᱤᱵ ᱚᱠᱟ ᱠᱟᱱᱟ? ᱵᱤᱸᱫᱤ ᱜᱟᱱᱟᱜ ᱡᱷᱟᱹᱞᱤ ᱠᱩᱲᱦᱟᱹ ᱫᱟᱜ ᱛᱮ ᱦᱟᱢᱟᱞ ᱟᱠᱟᱱᱟ᱾ ᱥᱟᱱᱛᱟᱲᱟᱜ ᱥᱚᱨᱚᱢ ᱱᱟᱥᱟᱣ ᱦᱮᱯᱨᱟᱣ ᱮᱛᱚᱦᱚᱵ ᱟᱠᱟᱱᱟ᱾ ᱠᱩᱲᱦᱟᱹ ᱧᱩᱛᱟᱹᱛ ᱨᱮ ᱟᱸᱡᱚᱢᱚᱜ ᱠᱟᱱᱟ ᱠᱩᱪᱤ ᱩᱢᱮᱨ ᱥᱟᱱᱛᱟᱲ ᱢᱟᱹᱭ ᱠᱚᱣᱟᱜ ᱠᱤᱠᱤᱭᱟᱹᱣ ᱟᱲᱟᱝ᱾ ᱱᱤᱯᱷᱩᱴ ᱰᱟᱺᱜᱩᱣᱟᱹ ᱦᱚᱲᱢᱚ ᱯᱟᱛᱟ ᱯᱚᱨᱚᱵᱽ ᱨᱮ ᱱᱟᱥᱟᱜ ᱠᱟᱱᱟ᱾ ᱵᱮᱲᱟ ᱛᱟᱨᱟᱥ ᱢᱟᱞᱠᱟᱜ ᱠᱟᱱᱟ, ᱠᱩᱲᱦᱟᱹ ᱧᱩᱛᱟᱹᱛ ᱥᱟᱦᱟᱜ ᱠᱟᱱᱟ᱾ ᱥᱟᱱᱛᱟᱲ ᱛᱤᱨᱞᱟᱹ ᱪᱮᱛᱟᱱ ᱞᱚᱪᱟ ᱠᱷᱟᱢᱪᱟᱨ ᱚᱠᱚᱲ ᱪᱟᱵᱟᱜ ᱠᱟᱱᱟ᱾ ᱵᱤᱸᱫᱤ ᱜᱟᱱᱟᱜ ᱨᱮ ᱠᱩᱲᱦᱟᱹ ᱫᱟᱜ᱾ ᱱᱤᱭᱟᱹ ᱠᱩᱲᱦᱟᱹ ᱠᱷᱚᱱᱟᱜ ᱢᱟ ᱩᱰᱩᱝᱚᱜ ᱛᱮᱜᱮ ᱞᱟᱜᱟᱣ ᱵᱚᱱᱟ᱾ ᱱᱤᱭᱟᱹ ᱛᱟᱭᱚᱢ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱚᱱᱚᱬᱦᱮ ᱨᱮᱱᱟᱜ ᱧᱩᱛᱩᱢ ᱡᱮᱜᱮᱛ ᱞᱚᱞᱚ᱾ ᱪᱮᱠᱟ ᱵᱟᱯᱮ ᱟᱴᱠᱟᱨ ᱡᱮᱜᱮᱛ ᱞᱚᱞᱚ, ᱦᱮᱢᱟᱞ ᱵᱩᱨᱩ ᱫᱷᱟᱥᱟᱣ ᱵᱚᱛᱚᱨ ᱵᱚᱞᱚ, ᱵᱟᱹᱭ ᱵᱟᱹᱭ ᱛᱮ ᱫᱷᱟᱹᱨᱛᱤ ᱫᱚᱨᱭᱟ ᱨᱮ ᱩᱱᱩᱢ, ᱥᱤᱧ ᱪᱟᱸᱫᱚ ᱱᱟᱹᱴᱠᱟᱹ ᱚᱠᱚᱭᱮ ᱛᱩᱱᱩᱢ? ᱫᱷᱟᱹᱨᱛᱤ ᱨᱤᱱ ᱡᱤᱵᱽ ᱡᱤᱭᱟᱹᱞᱤ ᱞᱚᱞᱚ ᱛᱮ ᱞᱚᱦᱚᱢ, ᱵᱚᱨᱚᱜᱮ ᱵᱩᱨᱩ ᱥᱮᱸᱜᱮᱞ ᱦᱚᱭᱮ ᱚᱜᱼᱚᱢ, ᱰᱤᱜᱽᱞᱟᱹ ᱰᱤᱜᱽᱞᱤ ᱫᱷᱩᱲᱤ ᱯᱟᱲᱟᱜ ᱵᱟᱹᱫᱽ ᱵᱟᱹᱭᱦᱟᱹᱲ, ᱫᱟᱨᱮ ᱠᱷᱚᱱ ᱥᱟᱠᱟᱢ ᱧᱩᱨᱩᱜ ᱜᱟᱫᱟᱢ ᱜᱟᱹᱫ᱾ ᱵᱮᱥ ᱦᱚᱭ ᱥᱟᱶ ᱠᱟᱹᱨᱜᱟᱹᱲ ᱫᱷᱩᱣᱟᱹ ᱜᱮ ᱦᱟᱞᱦᱟᱞᱚᱜ, ᱜᱟᱹᱰᱤ ᱢᱚᱴᱚᱨ ᱥᱟᱰᱮ ᱞᱩᱛᱩᱨ ᱨᱮ ᱠᱟᱞᱠᱟᱞᱚᱜ, ᱠᱟᱨᱵᱚᱱ ᱰᱟᱭ ᱚᱠᱥᱟᱭᱤᱰ ᱥᱩᱭᱟᱹᱢ ᱟᱺᱜᱤᱨᱟᱭ, ᱵᱟᱹᱭ ᱵᱟᱹᱭ ᱛᱮ ᱡᱤᱣᱤ ᱡᱤ ᱜᱮᱥ ᱟᱺᱜᱤᱨᱟᱭ᱾ ᱢᱤᱢᱤᱫ ᱴᱷᱮᱱ ᱢᱟ ᱦᱟᱦᱟᱲᱟ ᱨᱤᱢᱤᱞ ᱜᱮ ᱪᱷᱟᱱᱚᱜ, ᱟᱨ ᱢᱤᱢᱤᱫ ᱴᱷᱮᱱ ᱫᱚ ᱵᱚᱨᱚ ᱜᱮ ᱱᱟᱹᱭ ᱱᱟᱞᱟ ᱵᱟᱱᱚᱜ᱾ ᱱᱤᱛ ᱜᱮ ᱥᱤᱛᱩᱝ, ᱱᱤᱛ ᱜᱮ ᱡᱟᱹᱯᱩᱫ, ᱱᱤᱛ ᱜᱮ ᱨᱟᱵᱟᱝ ᱛᱟᱨᱟᱭ, ᱫᱷᱟᱹᱨᱛᱤ ᱨᱮᱱᱟᱜ ᱥᱮᱴᱮᱨᱚᱜ ᱠᱟᱱ ᱟᱠᱟᱞ ᱦᱟᱞᱟᱭ ᱦᱟᱞᱟᱭ᱾ ᱥᱤᱛᱩᱝ ᱫᱟᱨᱟᱭ ᱚᱛ ᱦᱟᱥᱟ ᱟᱠᱟᱞ ᱛᱮ ᱟᱫᱟᱜ, ᱮᱠᱷᱮᱱ ᱫᱷᱟᱹᱨᱛᱤ ᱨᱮᱱᱟᱜ ᱡᱚᱨᱚᱜᱼᱟ ᱢᱮᱫ ᱫᱟᱜ᱾ ᱫᱟᱨᱮ ᱱᱟᱹᱲᱤ ᱵᱟᱝᱛᱮ ᱵᱤᱨ ᱵᱩᱨᱩ ᱢᱩᱴᱷᱟᱹᱱ ᱵᱮᱱᱫᱮᱨᱜᱟᱜ, ᱨᱚᱦᱚᱲᱚᱜ ᱠᱟᱱ ᱦᱟᱹᱨᱭᱟᱹᱲ ᱜᱷᱟᱥ ᱥᱩᱲᱟᱹ ᱥᱟᱹᱣᱲᱤ ᱥᱟᱜᱟᱜ᱾ ᱪᱷᱮᱨ ᱛᱮ ᱜᱞᱮᱥᱤᱭᱟᱨ ᱟᱨᱮᱞ ᱫᱟᱜ ᱛᱮ ᱫᱚᱨᱭᱟ ᱯᱷᱩᱞᱟᱹᱣ ᱨᱟᱠᱟᱵ, ᱫᱚᱨᱭᱟ ᱫᱷᱟᱨᱮ ᱦᱚᱲ ᱠᱮᱴᱮᱡ ᱴᱷᱟᱶ ᱵᱟᱝᱛᱮ ᱟᱠᱟᱵ ᱥᱟᱠᱟᱵ᱾ ᱥᱚᱱᱟ ᱥᱤᱱᱟᱹᱢ ᱫᱷᱟᱹᱨᱛᱤ ᱯᱞᱟᱥᱴᱤᱠ ᱡᱚᱵᱽᱨᱟ ᱛᱮᱵᱚ ᱯᱮᱨᱮᱡ, ᱡᱚᱸᱫᱽᱨᱟ ᱱᱟᱞᱟ ᱚᱡᱽᱨᱟ ᱫᱟᱜ ᱡᱤᱣᱤᱫ ᱜᱟᱰᱟ ᱨᱮᱵᱚ ᱟᱨᱮᱡ᱾ ᱡᱚᱢᱟᱜ ᱧᱩᱣᱟᱜ ᱨᱮ ᱵᱚᱱ ᱢᱮᱥᱟ ᱡᱚᱝ ᱠᱟᱱ ᱥᱟᱨ ᱵᱤᱥ, ᱟᱹᱭᱠᱟᱹᱣ ᱟᱵᱚ ᱟᱵᱚ ᱫᱚᱥ ᱫᱚ ᱟᱫᱚ ᱛᱤᱥ? ᱫᱚᱨᱭᱟ ᱫᱟᱜ ᱜᱤᱛᱤᱞ ᱟᱲᱮ ᱦᱟᱹᱲᱩᱵ ᱩᱠᱩᱭ, ᱥᱤᱧ ᱪᱟᱸᱫᱚ ᱟᱡᱟᱜ ᱞᱚᱞᱚ ᱫᱟᱲᱮ ᱨᱩᱠᱩᱭ, ᱟᱞᱴᱨᱟ ᱵᱷᱟᱭᱳᱞᱮᱴ ᱛᱟᱨᱟᱥ ᱥᱮᱨᱢᱟ ᱵᱷᱩᱜᱟᱹᱜ ᱟᱛᱮ ᱦᱚᱲᱢᱚ ᱨᱮ ᱛᱩᱜ ᱠᱩᱡ, ᱡᱤᱣᱤᱭᱟᱱ ᱠᱚᱣᱟᱜ ᱦᱟᱨᱛᱟ ᱠᱮᱱᱥᱟᱨ ᱛᱮ ᱠᱩᱠᱩᱡ᱾ ᱦᱟᱱᱟ ᱱᱟᱣᱟ ᱟᱡᱟᱨ ᱛᱮ ᱰᱷᱟᱨᱟ ᱰᱷᱩᱨᱩ ᱫᱷᱟᱹᱨᱛᱤ ᱨᱮᱵᱚᱱ ᱵᱮᱸᱜᱮᱫ, ᱦᱚᱲᱢᱚ ᱟᱡᱟᱨ ᱵᱮᱢᱟᱨ ᱛᱮ ᱡᱤᱣᱤ ᱞᱮᱸᱜᱮᱫ ᱞᱮᱸᱜᱮᱫ᱾ ᱚᱠᱛᱚ ᱢᱮᱱᱟᱜ ᱨᱮ ᱫᱮᱞᱟ ᱪᱮᱸᱜᱷᱟᱵ ᱟᱵᱚ ᱟᱵᱚ ᱥᱟᱱᱟᱢ, ᱵᱟᱵᱚᱱ ᱵᱮᱨᱛᱷᱟ ᱦᱚᱪᱚᱣᱟᱜ ᱫᱷᱟᱹᱨᱛᱤ ᱨᱮ ᱦᱚᱲ ᱦᱚᱯᱚᱱ ᱡᱟᱱᱟᱢ᱾ ᱥᱚᱱᱟ ᱥᱤᱱᱟᱹᱢ ᱫᱷᱟᱹᱨᱛᱤ ᱨᱮᱱᱟᱜ ᱢᱩᱦᱤᱢ ᱟᱨ ᱟᱵᱚᱣᱟᱜ ᱥᱟᱪᱟᱨᱦᱮᱫ ᱨᱮᱱᱟᱜ ᱵᱤᱯᱚᱫ ᱵᱷᱟᱹᱵᱤᱛ ᱡᱚᱝ ᱠᱟᱛᱷᱟ ᱜᱮ ᱥᱚᱫᱚᱨ ᱮᱱᱟ ᱱᱤᱭᱟᱹ ᱚᱱᱚᱬᱦᱮ ᱨᱮ᱾ ᱱᱤᱛᱚᱜ ᱫᱚ ᱟᱨᱦᱚᱸ ᱱᱟᱣᱟᱱᱟᱜ ᱚᱱᱚᱬᱦᱮ ᱞᱟᱹᱜᱤᱫ ᱪᱟᱞᱟᱜ ᱦᱩᱭᱩᱜ ᱠᱟᱱᱟ ᱢᱟᱱᱚᱛᱤᱭᱟᱹ ᱢᱟᱞᱚᱛᱤ ᱦᱮᱢᱵᱨᱚᱢ ᱴᱷᱮᱱ᱾ ᱚᱱᱚᱬᱦᱮ ᱢᱤᱫᱴᱟᱝ ᱚᱠᱛᱚ᱾ ᱥᱤᱥᱤᱨ ᱠᱚ ᱩᱱ ᱠᱩᱠᱢᱩ ᱠᱚ ᱛᱮᱧᱟ ᱢᱩᱠᱛᱤ ᱨᱮᱱᱟᱜ᱾ ᱵᱮᱲᱟ ᱰᱩᱵᱩᱡ ᱚᱠᱛᱚ ᱟᱨᱟᱜᱚᱜ ᱯᱩᱪᱷᱤᱢ ᱱᱟᱠᱷᱟ ᱨᱮ᱾ ᱠᱚᱸᱜ ᱯᱷᱟᱹᱲᱟᱹ ᱠᱚ ᱟᱸᱠᱟ ᱩᱠᱞᱤ ᱥᱟᱦᱟᱨ᱾ ᱵᱮᱲᱟ ᱰᱩᱵᱩᱡ ᱥᱮᱨᱢᱟ ᱱᱟᱠᱷᱟ᱾ ᱥᱤᱸᱜᱟᱹᱲᱮ ᱛᱮᱭᱟᱨᱚᱜ ᱱᱤᱡᱷᱩᱢ ᱧᱤᱫᱟᱹ ᱞᱟᱹᱜᱤᱫ ᱟᱨᱥᱤ ᱥᱟᱢᱟᱝ᱾ ᱜᱟᱞᱟᱝ ᱩᱵ ᱮ ᱞᱟᱲᱟᱭᱟ ᱫᱮᱭᱟ ᱯᱮᱨᱮᱡ᱾ ᱥᱚᱵᱚᱨ ᱱᱟᱠᱷᱟᱭ ᱛᱟᱥᱮᱭᱟ ᱱᱟᱦᱟᱜ ᱵᱟᱹᱭ ᱵᱟᱹᱭ ᱛᱮ᱾ ᱥᱤᱧᱮ ᱦᱟᱹᱯᱤᱫ ᱛᱟᱭᱟ ᱢᱩᱪᱟᱹᱫ ᱛᱟᱲᱟᱢ ᱟᱭᱟᱜ᱾ ᱩᱱᱜᱮ ᱛᱷᱤᱨ ᱠᱟᱛᱮᱭ ᱠᱚᱭᱚᱜ ᱠᱟᱜᱼᱟ ᱢᱤᱫᱴᱟᱝ ᱤᱯᱤᱞ᱾ ᱜᱟᱭᱞᱳ ᱥᱟᱭᱞᱳ ᱫᱷᱟᱱ ᱫᱷᱟᱥᱩᱨ ᱫᱷᱟᱹᱨᱛᱤ ᱱᱟᱠᱷᱟ᱾ ᱠᱚᱯᱚᱭᱚᱜ ᱵᱩᱸᱫᱤᱭᱮ ᱥᱟᱱᱟᱭ ᱚᱱᱟ ᱚᱠᱛᱚ ᱱᱟᱜᱟᱢᱤᱭᱟᱹ ᱚᱠᱛᱚ ᱨᱮ᱾ ᱵᱟᱝᱠᱷᱟᱱ ᱦᱟᱹᱞᱵᱟᱹᱞᱤᱭᱟᱹ ᱠᱚ ᱡᱤᱵᱟᱥᱥᱚ ᱠᱟᱛᱮ ᱵᱟᱸᱫᱤ ᱠᱩᱞᱩᱯ᱾ ᱤᱠᱷᱟᱹᱱ ᱦᱩᱰᱤᱧᱚᱜᱼᱟᱭ ᱥᱚᱱᱟ ᱵᱚᱨᱚᱱ ᱢᱟᱨᱥᱟᱞ, ᱦᱩᱰᱤᱧ ᱠᱷᱚᱱ ᱟᱨᱦᱚᱸ ᱦᱩᱰᱤᱧ ᱩᱛᱟᱹᱨ, ᱠᱮᱨᱢᱮ ᱱᱟᱱᱦᱟ ᱵᱟᱦᱟ ᱫᱷᱩᱲᱤ ᱞᱮᱠᱟ᱾ ᱮᱱᱦᱚᱸ ᱠᱚ ᱩᱰᱟᱹᱣ ᱵᱟᱲᱟᱭ ᱛᱤᱱᱟᱹᱜ ᱯᱤᱯᱤᱲᱤ, ᱦᱩᱰᱤᱧ ᱢᱟᱨᱟᱝ, ᱦᱚᱲᱢᱚ ᱨᱮ, ᱢᱮᱫ ᱨᱮ, ᱠᱚᱲᱟᱢ ᱨᱮ, ᱢᱩᱨᱩᱫ ᱟᱨᱟᱜ ᱪᱷᱤᱵᱲᱤ᱾ ᱟᱪᱠᱟ ᱫᱷᱟᱹᱨᱛᱤ ᱨᱮᱱᱟᱜ ᱥᱟᱱᱟᱢ ᱟᱡᱟᱨ ᱠᱚ ᱛᱚᱞᱥᱟᱝ ᱧᱩᱨᱦᱟᱹᱜ ᱱᱟᱪᱚᱱᱤᱭᱟᱹ ᱡᱟᱸᱜᱟ ᱛᱚᱲᱟ ᱨᱮ᱾ ᱵᱟᱦᱟ ᱫᱟᱹᱣᱦᱟᱹᱭ ᱟᱸᱡᱽᱞᱮᱭ ᱤᱯᱤᱞ ᱠᱚᱲᱟᱢ ᱨᱮ᱾ ᱵᱟᱝ ᱮ ᱨᱤᱯᱤᱫ ᱫᱟᱲᱮᱭᱟᱜ ᱨᱟᱹᱰᱷᱩᱣᱟᱹ ᱠᱟᱸᱛ ᱵᱤᱢᱩᱪᱟᱹᱫ ᱦᱟᱦᱟᱲᱟ᱾ ᱢᱩᱦᱱᱤ ᱟᱭ ᱧᱤᱫᱟᱹ ᱠᱚᱠᱚᱨ ᱪᱮᱬᱮ ᱠᱮᱨᱢᱮ ᱚᱱᱟ ᱚᱠᱛᱚ ᱨᱮ᱾ ᱟᱨ ᱚᱱᱟ ᱚᱠᱛᱚ ᱫᱚᱭ ᱨᱮᱫ ᱫᱚᱦᱚᱭᱟ ᱟᱹᱰᱤ ᱡᱚᱛᱚᱱ ᱛᱮ ᱠᱚᱯᱚᱭᱚᱜ᱾ ᱚᱣᱟᱝᱟᱜ ᱢᱮᱫ ᱫᱟᱱᱟᱝ ᱨᱮ ᱟᱡ ᱟᱡᱛᱮ ᱚᱱᱟ ᱠᱚᱣᱟᱨᱠ ᱚᱠᱛᱚ ᱫᱟᱹᱢᱟᱹᱱ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱟᱨ ᱢᱤᱫᱴᱮᱱ ᱱᱟᱣᱟᱱᱟᱜ ᱚᱱᱚᱬᱦᱮ ᱞᱟᱹᱜᱤᱫ ᱢᱟ, ᱢᱟᱱᱚᱛᱟᱱ ᱢᱩᱲᱤᱱᱫᱚ ᱦᱟᱸᱥᱫᱟ᱾ ᱱᱤᱛᱚᱜᱟᱜ ᱤᱧᱟᱹᱜ ᱚᱱᱚᱬᱦᱮ ᱫᱚ ᱦᱟᱹᱨᱭᱟᱹᱲ ᱜᱟᱛᱮᱭᱟᱢ᱾ ᱡᱚᱠᱷᱚᱱ ᱜᱮ ᱢᱚᱱᱮ ᱚᱱᱛᱚᱨ ᱨᱮ ᱛᱟᱨᱟᱞ ᱵᱟᱥᱟᱜᱞᱮᱢ ᱟᱹᱭᱠᱟᱹᱣ ᱮᱫᱟ, ᱢᱤᱫ ᱰᱚᱸᱰᱮᱠ ᱥᱟᱺᱜᱤᱧ ᱦᱟᱹᱨᱭᱟᱹᱲ ᱥᱮᱱ ᱠᱚᱭᱚᱜ ᱦᱟᱯᱮ ᱠᱟᱜ ᱢᱮ᱾ ᱢᱚᱱᱮ ᱨᱮ, ᱚᱱᱛᱚᱨ ᱡᱤᱣᱤ ᱨᱮ ᱥᱟᱱᱛᱤ ᱥᱮᱴᱮᱨᱟ, ᱢᱚᱱᱮ ᱛᱷᱤᱨᱞᱟᱹᱜᱼᱟ, ᱠᱟᱹᱢᱤ ᱨᱮ ᱢᱚᱱᱮ ᱜᱟᱹᱰᱷᱤᱭᱟᱹᱜᱼᱟ᱾ ᱡᱚᱠᱷᱚᱱ ᱜᱮ ᱡᱚᱥ ᱨᱮᱢ ᱛᱮᱨᱟᱝ ᱞᱟᱹᱜᱤᱫᱚᱜ ᱠᱟᱱᱟ, ᱛᱮᱨᱟᱝ ᱞᱟᱦᱟ ᱥᱟᱺᱜᱤᱧ ᱦᱟᱹᱨᱭᱟᱹᱲ ᱥᱮᱱ ᱟᱢᱟᱜ ᱢᱚᱱᱮ ᱠᱩᱞ ᱢᱮ, ᱠᱚᱭᱚᱜ ᱛᱷᱤᱨ ᱢᱮ᱾ ᱚᱱᱟ ᱛᱟᱭᱚᱢ ᱥᱟᱨ ᱛᱮᱨᱟᱝ ᱢᱮ, ᱟᱢᱟᱜ ᱱᱤᱥᱟᱹᱱᱮᱢ ᱡᱟᱜᱟ᱾ ᱛᱤᱱᱨᱮ ᱫᱷᱩᱸᱛ ᱜᱮᱢ ᱵᱮᱸᱜᱮᱫ ᱮᱫᱟ, ᱥᱟᱺᱜᱤᱧ ᱦᱟᱹᱨᱭᱟᱹᱲ ᱥᱟᱶ ᱜᱟᱛᱮᱜ ᱢᱮ᱾ ᱟᱢᱟᱜ ᱚᱱᱛᱚᱨ ᱡᱤᱣᱤᱭ ᱞᱟᱲᱮᱡᱟ, ᱟᱢᱟᱜ ᱢᱮᱫ ᱢᱟᱨᱥᱟᱞ ᱫᱟᱨᱟᱭᱟ, ᱥᱟᱹᱜᱩᱱ ᱢᱚᱱᱮ ᱟᱛᱮᱫ ᱠᱟᱹᱢᱤ ᱥᱤᱜᱤᱞᱟ᱾ ᱚᱠᱛᱚ ᱨᱮᱱᱟᱜ ᱢᱩᱪᱟᱹᱫ ᱥᱮᱫ ᱵᱚᱱ ᱦᱮᱡ ᱜᱚᱫ ᱟᱠᱟᱱᱟ᱾ ᱛᱮᱦᱮᱧᱟᱜ ᱱᱤᱭᱟᱹ ᱦᱮᱞᱢᱮᱞ ᱨᱮᱱᱟᱜ ᱢᱩᱪᱟᱹᱫ ᱚᱱᱚᱬᱦᱮ ᱞᱟᱹᱜᱤᱫ ᱱᱮᱦᱚᱨᱟᱭ ᱠᱟᱹᱱᱟᱹᱧ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱚᱱᱚᱬᱦᱮ ᱨᱮᱱᱟᱜ ᱧᱩᱛᱩᱢ ᱟᱭᱳ ᱵᱟᱵᱟ᱾ ᱫᱩᱞᱟᱹᱲ ᱜᱮ ᱫᱩᱞᱟᱹᱲ ᱡᱟᱦᱟᱸᱭ ᱠᱤᱱ ᱦᱟᱹᱴᱤᱧ, ᱥᱩᱨ ᱨᱮᱜᱮ ᱠᱤᱱ ᱛᱟᱦᱮᱱ ᱥᱟᱨᱟ ᱥᱟᱹᱛᱤᱧ, ᱩᱱᱠᱤᱱ ᱜᱮ ᱟᱭᱳ ᱵᱟᱵᱟ ᱫᱚ ᱛᱤᱧ᱾ ᱵᱟᱦᱟ ᱜᱮ ᱵᱟᱦᱟ ᱡᱟᱦᱟᱸᱭ ᱠᱤᱱ ᱡᱟᱹᱲᱤ, ᱟᱸᱡᱚᱢ ᱛᱤᱧᱟ ᱠᱤᱱ ᱟᱹᱲᱤ ᱟᱹᱱᱟᱹᱲᱤ, ᱥᱩᱨ ᱨᱮᱠᱤᱱ ᱛᱟᱦᱮᱱᱟ ᱤᱧᱟᱜ ᱥᱟᱨᱟ ᱜᱷᱟᱹᱲᱤ᱾ ᱫᱚᱨᱭᱟ ᱠᱷᱚᱱ ᱦᱚᱸ ᱢᱚᱱᱮ ᱛᱟᱹᱠᱤᱱ ᱜᱟᱹᱦᱤᱨ, ᱵᱟᱦᱟ ᱠᱷᱚᱱ ᱦᱚᱸ ᱞᱟᱹᱵᱤᱫ ᱚᱱᱛᱚᱨ ᱵᱷᱤᱛᱤᱨ, ᱢᱤᱱᱟᱹᱧ ᱤᱧ ᱫᱚ ᱩᱱᱠᱤᱱ ᱠᱷᱟᱹᱛᱤᱨ᱾ ᱪᱟᱸᱫᱚ ᱢᱟ ᱢᱮᱱᱟᱭ ᱦᱟᱸᱰᱮ ᱦᱟᱹᱱᱤ, ᱵᱷᱮᱡᱟ ᱟᱠᱟᱫ ᱠᱤᱱᱟᱭ ᱵᱚᱸᱜᱟ ᱩᱱᱤ, ᱜᱚᱰ ᱛᱟᱹᱠᱤᱱᱟᱹᱧ ᱯᱟᱸᱡᱟ ᱯᱚᱨᱟᱭᱱᱤ᱾ ᱫᱩᱞᱟᱹᱲ ᱜᱮ ᱟᱲᱟᱝ ᱚᱰᱚᱠᱚᱜ ᱡᱟᱦᱟᱸᱭᱟᱜ, ᱨᱚᱲ ᱟᱲᱟᱝ ᱞᱟᱸᱫᱟ ᱟᱹᱰᱤ ᱜᱮ ᱱᱟᱯᱟᱭᱟ, ᱤᱧ ᱫᱚ ᱟᱹᱠᱤᱱᱟᱜ ᱩᱫᱩᱜ ᱦᱚᱨᱤᱧ ᱯᱟᱸᱡᱟᱭᱟ, ᱤᱧ ᱫᱚ ᱟᱹᱠᱤᱱᱟᱜ ᱩᱫᱩᱜ ᱦᱚᱨᱤᱧ ᱯᱟᱸᱡᱟᱭᱟ᱾ ᱟᱹᱰᱤ ᱱᱟᱯᱟᱭ᱾ ᱛᱮᱦᱮᱧᱟᱜ ᱱᱤᱭᱟᱹ ᱚᱱᱚᱬᱦᱤᱭᱟᱹ ᱦᱮᱞᱢᱮᱞ ᱨᱮᱯᱮ ᱥᱮᱴᱮᱨ ᱞᱮᱱ ᱟᱯᱮ ᱯᱮ ᱦᱚᱲ ᱚᱱᱚᱞᱤᱭᱟᱹ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱜᱩᱱ ᱢᱟᱱᱟᱣ ᱡᱚᱦᱟᱨ ᱪᱟᱞ ᱠᱟᱛᱮ ᱛᱮᱦᱮᱧᱟᱜ ᱚᱱᱚᱬᱦᱤᱭᱟᱹ ᱦᱮᱞᱢᱮᱞ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾